ᱟᱨ ᱢᱟᱨᱟᱝ ᱵᱩᱨᱩ ᱟᱨ ᱡᱟᱦᱮᱨ ᱟᱭᱳᱣᱟᱜ ᱧᱩᱛᱩᱢ ᱛᱮ ᱱᱚᱣᱟ ᱪᱮᱱᱮᱞ ᱞᱚᱧᱪ ᱟᱠᱟᱫ ᱟᱹᱧ᱾ ᱴᱟᱨᱜᱮᱴ ᱫᱚ ᱠᱟᱱᱟ ᱵᱷᱤᱞᱮᱡᱽ ᱮᱨᱤᱭᱟ ᱫᱷᱟᱹᱵᱤᱡ ᱡᱟᱦᱟᱸ ᱛᱤᱱᱟᱹᱜ ᱜᱮ ᱤᱱᱯᱷᱚᱨᱢᱮᱥᱚᱱ ᱢᱮᱱᱟᱜᱼᱟ, ᱚᱱᱟ ᱥᱮᱴᱮᱨ᱾ ᱪᱮᱠᱟᱛᱮ ᱟᱵᱚ ᱡᱟᱦᱟᱸ ᱛᱤᱱᱟᱹᱜ ᱵᱷᱤᱞᱮᱡᱽ ᱮᱨᱤᱭᱟ ᱨᱮ ᱠᱤᱛᱟᱹᱵ ᱵᱟᱵᱚᱱ ᱤᱭᱩᱡᱟ, ᱩᱱᱟᱹᱜ ᱢᱳᱵᱟᱭᱤᱞ ᱟᱨ ᱤᱭᱩᱴᱤᱭᱩᱵᱽ ᱵᱚᱱ ᱤᱭᱩᱡᱟ, ᱩᱱᱟᱹᱜ ᱥᱳᱥᱟᱞ ᱢᱤᱰᱤᱭᱟ ᱵᱚᱱ ᱤᱭᱩᱡᱟ᱾ ᱛᱟᱦᱚᱞᱮ ᱫᱚ ᱫᱮᱞᱟ ᱱᱚᱣᱟ ᱵᱚᱱ ᱤᱭᱩᱴᱤᱞᱟᱭᱤᱡᱟ, ᱟᱨ ᱡᱟᱦᱟᱸ ᱜᱮ ᱵᱷᱩᱞ ᱪᱩᱠ ᱦᱩᱭᱩᱜᱼᱟ, ᱚᱱᱟ ᱫᱚ ᱤᱠᱟᱹ ᱠᱟᱹᱧ ᱯᱮ᱾ ᱤᱧ ᱫᱚ ᱦᱩᱭᱩᱜ ᱠᱟᱹᱱᱟᱹᱧ RBI press ᱨᱤᱱᱤᱡ ᱮᱢᱯᱞᱚᱭᱤ ᱟᱨ ᱠᱳᱣᱟᱞᱤᱯᱷᱤᱠᱮᱥᱚᱱ ᱫᱚ ᱤᱧᱡᱤᱱᱤᱭᱟᱨ, BTech ᱤᱱ ᱢᱮᱠᱟᱱᱤᱠᱟᱞ᱾ ᱡᱩᱫᱤ ᱤᱭᱩᱡᱽᱯᱷᱩᱞ ᱯᱮ ᱴᱷᱤᱠᱟᱹᱭᱟ, ᱛᱟᱦᱚᱞᱮ ᱫᱚ ᱥᱮᱭᱟᱨ ᱯᱮ ᱟᱨ ᱞᱟᱭᱤᱠ ᱯᱮ, ᱛᱟᱠᱤ ᱤᱧ ᱦᱚᱸ ᱱᱚᱝᱠᱟ ᱜᱮ ᱟᱨᱦᱚᱸ ᱵᱷᱤᱰᱤᱭᱳ ᱵᱮᱱᱟᱣ ᱨᱮᱭᱟᱜ ᱯᱨᱳᱛᱥᱟᱦᱚᱱ ᱤᱧ ᱧᱟᱢᱟ᱾ ᱨᱤᱡᱟᱨᱵᱷᱮᱥᱚᱱ ᱫᱚ ᱪᱮᱫ ᱠᱟᱱᱟ? ᱱᱚᱣᱟ ᱫᱚ ᱢᱤᱫᱴᱮᱱ ᱥᱤᱥᱴᱮᱢ ᱠᱟᱱᱟ, ᱡᱚ ᱫᱚᱢᱮ ᱜᱮ ᱨᱮᱸᱜᱮᱡ ᱦᱚᱲ ᱟᱨ ᱡᱟᱦᱟᱸᱭ ᱯᱤᱪᱷᱲᱟ ᱟᱠᱟᱱᱟ ᱠᱚ, ᱩᱱᱠᱩ ᱥᱟᱝᱵᱤᱫᱷᱟᱱᱤᱠ ᱨᱩᱯ ᱛᱮ, ᱢᱟᱱᱮ ᱟᱵᱚᱣᱟᱜ ᱡᱟᱦᱟᱸ ᱵᱷᱟᱨᱚᱛᱤᱭᱚ ᱥᱚᱝᱵᱤᱫᱷᱟᱱ ᱢᱮᱱᱟᱜᱼᱟ, ᱚᱱᱟ ᱦᱤᱥᱟᱹᱵ ᱛᱮ ᱤᱪᱪᱷᱟ ᱚᱱᱩᱥᱟᱨ, ᱩᱱᱠᱩ ᱦᱚᱲ ᱠᱚᱣᱟᱜ ᱤᱪᱪᱷᱟ ᱚᱱᱩᱥᱟᱨ ᱩᱱᱠᱩ ᱤᱠᱩᱣᱟᱞ ᱢᱚᱠᱟ ᱮᱢᱟ ᱟᱠᱚᱣᱟᱭ᱾ ᱚᱠᱟᱨᱮ ᱢᱚᱠᱟ ᱮᱢᱟ ᱟᱠᱚᱣᱟᱭ? ᱛᱮ ᱥᱴᱟᱰᱤ ᱨᱮ, ᱡᱚᱵ ᱨᱮ ᱟᱨ ᱯᱚᱞᱤᱴᱤᱠᱥ ᱨᱮ᱾ ᱚᱱᱟ ᱢᱚᱠᱟ ᱪᱮᱫᱟᱜ ᱠᱚ ᱧᱟᱢᱟ? ᱛᱟᱠᱤ ᱡᱟᱦᱟᱸ ᱛᱤᱱᱟᱹᱜ ᱜᱮ ᱟᱵᱚ ᱯᱤᱪᱷᱲᱟ ᱦᱚᱲ ᱢᱮᱱᱟᱜ ᱠᱚᱣᱟ, ᱩᱱᱠᱩ ᱚᱱᱟ ᱢᱚᱠᱟ ᱫᱟᱨᱟᱭ ᱛᱮ ᱟᱠᱚᱣᱟᱜ ᱵᱮᱥᱴ ᱯᱟᱨᱯᱷᱚᱨᱢᱮᱱᱥ ᱠᱚ ᱮᱢ ᱫᱟᱲᱮᱭᱟᱜ ᱢᱟ, ᱢᱤᱫᱴᱮᱡ ᱥᱤᱞᱯᱤᱧ ᱠᱚ ᱧᱟᱢ ᱫᱟᱲᱮᱭᱟᱜ ᱢᱟ, ᱡᱮ ᱟᱠᱚ ᱚᱱᱟ ᱡᱟᱭᱜᱟ ᱨᱮᱠᱚ ᱵᱚᱞᱚ ᱫᱟᱲᱮᱭᱟᱜ ᱢᱟ ᱟᱨ ᱵᱮᱥᱴ ᱯᱟᱨᱯᱷᱚᱨᱢᱮᱱᱥ ᱮᱢ ᱠᱟᱛᱮ ᱟᱜᱮ ᱵᱷᱚᱵᱤᱥᱥᱚ ᱨᱮ ᱵᱚᱦᱩᱛ ᱟᱪᱪᱷᱟ ᱟᱪᱪᱷᱟ ᱩᱱᱠᱩ ᱯᱳᱥᱴ ᱠᱚ, ᱵᱟᱠᱷᱟᱱ ᱫᱚ ᱛᱷᱚᱲᱟ ᱵᱚᱦᱩᱛ ᱨᱮᱦᱚᱸ ᱟᱪᱪᱷᱟ ᱵᱮᱴᱟᱨ ᱯᱟᱨᱯᱷᱚᱨᱢᱮᱱᱥ ᱠᱚ ᱮᱢ ᱫᱟᱲᱮᱭᱟᱜ ᱢᱟ, ᱟᱠᱚᱣᱟᱜ ᱥᱟᱢᱟᱡᱤᱠ ᱥᱛᱷᱤᱛᱤ ᱠᱚ ᱵᱮᱥ ᱫᱟᱲᱮᱭᱟᱜ ᱢᱟ᱾ ᱨᱤᱡᱟᱨᱵᱷᱮᱥᱚᱱ ᱫᱚ ᱪᱮᱫ ᱦᱤᱥᱟᱹᱵ ᱛᱮᱠᱚ ᱦᱟᱹᱴᱤᱧ ᱟᱠᱟᱫᱼᱟ? 100 ᱨᱮ ᱛᱤᱱᱟᱹᱜ ᱛᱤᱱᱟᱹᱜ ᱯᱟᱨᱥᱮᱱᱴᱮᱡᱽ ᱠᱚ ᱦᱟᱹᱴᱤᱧ ᱟᱠᱟᱫ ᱵᱚᱱᱟ? ᱛᱟᱦᱚᱞᱮ ᱫᱚ OBC ᱫᱚ 27%, SC ᱫᱚ 15%, ᱟᱨ ᱡᱟᱦᱟᱸ ᱟᱵᱚ ᱠᱟᱱᱟ ᱵᱚᱱ ST, ᱚᱱᱟ ᱫᱚ 7.5%᱾ ᱢᱟᱱᱮ ᱴᱳᱴᱟᱞ ᱛᱟᱦᱮᱸ ᱞᱮᱱᱟ ᱛᱤᱱᱟᱹᱜ? 49.5%᱾ ᱠᱤᱱᱛᱩ ᱚᱱᱟ ᱨᱮ ᱟᱨᱦᱚᱸ 10% ᱠᱚ ᱮᱢᱟ ᱠᱟᱜ ᱠᱚᱣᱟ ᱤᱠᱳᱱᱚᱢᱤᱠᱟᱞᱤ ᱵᱮᱠᱣᱟᱨᱰ ᱠᱞᱟᱥᱮᱥ ᱠᱚ, ᱩᱱᱠᱩ ᱠᱚ ᱮᱢᱟ ᱠᱚ ᱛᱮ 10% ᱠᱚ ᱮᱢᱟ ᱠᱚᱣᱟ ᱨᱤᱡᱟᱨᱵᱷᱮᱥᱚᱱ ᱱᱤᱭᱟᱹ 2019 ᱨᱮ᱾ ᱟᱨ ᱤᱱᱟᱹ ᱯᱚᱨᱮ ᱛᱮ ᱱᱚᱣᱟ ᱫᱚ ᱦᱩᱭᱩᱜ ᱠᱟᱱᱟ 59.5%, ᱡᱟᱦᱟᱸ ᱴᱳᱴᱟᱞ ᱨᱤᱡᱟᱨᱵᱷᱮᱥᱚᱱ ᱢᱮᱱᱟᱜᱼᱟ 100 ᱨᱮ᱾ ᱤᱠᱳᱱᱚᱢᱤᱠᱟᱞᱤ ᱵᱮᱠᱣᱟᱨᱰ ᱠᱞᱟᱥᱮᱥ ᱫᱚ 2019 ᱨᱮ 103 ᱟᱢᱮᱱᱰᱢᱮᱱᱴ ᱨᱮᱠᱚ ᱡᱚᱭᱮᱱᱴ ᱟᱠᱟᱫ ᱠᱚᱣᱟ᱾ ᱤᱥᱠᱟ ᱢᱚᱛᱞᱚᱵ ᱠᱟᱱᱟ ᱨᱤᱡᱟᱨᱵᱷᱮᱥᱚᱱ ᱨᱮᱦᱚᱸ ᱪᱷᱮᱲᱪᱷᱟᱲ ᱠᱚᱨᱟᱜ ᱠᱟᱱ ᱜᱮᱭᱟ᱾ ᱟᱨ ᱱᱚᱝᱠᱟ ᱜᱮ ᱡᱩᱫᱤ ᱦᱩᱭᱩᱜᱼᱟ, ᱮᱱᱠᱷᱟᱱ ᱫᱚ ᱟᱵᱚᱣᱟᱜ ᱨᱤᱡᱟᱨᱵᱷᱮᱥᱚᱱ ᱫᱚ ᱟᱨᱚ ᱡᱮᱱᱟᱨᱮᱞ ᱠᱳᱴᱟ ᱠᱚ, ᱡᱟᱦᱟᱸᱭ ᱯᱚᱱᱰᱤᱛ ᱠᱚ ᱢᱮᱱᱟᱜ ᱠᱚᱣᱟ, ᱠᱤᱥᱟᱹᱬ ᱦᱚᱲ ᱠᱚ, ᱩᱱᱠᱩ ᱦᱚᱸᱠᱚ ᱮᱢ ᱫᱟᱲᱮ ᱟᱠᱚᱣᱟ᱾ ᱛᱟᱦᱞᱮ ᱱᱚᱣᱟ ᱫᱚ ᱟᱵᱚ ᱱᱤᱛᱚᱜ ᱡᱟᱦᱟᱸ ᱛᱤᱱᱟᱹᱜ ᱫᱤᱱ ᱢᱮᱱᱟᱜᱼᱟ ᱨᱤᱡᱟᱨᱵᱷᱮᱥᱚᱱ ᱟᱵᱚᱣᱟᱜ 7.5%, ᱚᱱᱟ ᱵᱮᱥ ᱞᱮᱠᱟ ᱵᱚᱱ ᱤᱭᱩᱴᱤᱞᱟᱭᱤᱡᱟ᱾ ᱪᱤᱠᱟᱹᱛᱮ ᱱᱚᱣᱟ ᱦᱚᱸ ᱯᱩᱨᱟᱹᱯᱩᱨᱤ ᱵᱟᱭ ᱤᱭᱩᱴᱤᱞᱟᱭᱤᱡᱚᱜ ᱠᱟᱱᱟ᱾ ᱱᱚᱠᱨᱤ ᱨᱮᱦᱚᱸ ᱩᱱᱟᱹᱜ ᱦᱚᱲ ᱵᱟᱵᱚᱱ ᱪᱟᱞᱟᱜ ᱠᱟᱱᱟ, ᱚᱞ ᱯᱟᱲᱦᱟᱣ ᱨᱮᱦᱚᱸ ᱩᱱᱟᱹᱜ ᱦᱚᱲ ᱵᱟᱵᱚᱱ ᱪᱟᱞᱟᱣ ᱫᱟᱲᱮᱭᱟᱜ ᱠᱟᱱᱟ᱾ ᱱᱚᱣᱟ ᱫᱚ ᱵᱮᱥ ᱞᱮᱠᱟ ᱵᱚᱱ ᱤᱭᱩᱴᱤᱞᱟᱭᱤᱡᱟ ᱟᱨ ᱱᱤᱛᱚᱜ ᱱᱚᱣᱟ ᱠᱟᱨᱚᱱ ᱛᱮᱜᱮ ᱟᱵᱚ ᱥᱟᱠᱥᱮᱥ ᱵᱚᱱ ᱦᱟᱹᱨ ᱥᱟᱢᱴᱟᱣ ᱫᱟᱲᱮᱭᱟᱜᱼᱟ ᱵᱚᱱ᱾ ᱨᱤᱡᱟᱨᱵᱷᱮᱥᱚᱱ ᱫᱚ ᱚᱠᱟ ᱠᱷᱚᱱ ᱥᱴᱟᱨᱴ ᱟᱠᱟᱱᱟ? ᱱᱚᱣᱟ ᱫᱚ ᱯᱩᱨᱟᱱᱟ ᱡᱟᱢᱟᱱᱟ ᱨᱮᱫᱚ ᱪᱟᱨᱴᱤ ᱠᱟᱥᱴ ᱥᱤᱥᱴᱮᱢ ᱛᱟᱦᱮᱸ ᱞᱮᱱᱟ᱾ ᱢᱮᱱᱞᱤ ᱵᱨᱟᱦᱢᱚᱱ, ᱡᱟᱦᱟᱸᱭ ᱫᱚ ᱯᱩᱡᱟᱨᱤ ᱠᱚ ᱢᱮᱛᱟ ᱠᱚᱣᱟ ᱱᱤᱛᱚᱜᱟᱜ ᱰᱮᱴ ᱨᱮ, ᱪᱷᱮᱛᱨᱤᱭᱚ, ᱡᱟᱦᱟᱸᱭ ᱫᱚᱠᱚ ᱨᱩᱞᱥ ᱟᱠᱚ, ᱢᱟᱱᱮ ᱡᱟᱦᱟᱸᱭ ᱨᱟᱡᱟ ᱢᱟᱦᱟᱨᱟᱡᱟ ᱠᱚ, ᱟᱨ ᱣᱮᱥᱭᱚ, ᱡᱟᱦᱟᱸᱭ ᱫᱚ ᱵᱮᱯᱟᱨᱤ ᱠᱟᱱᱟ ᱠᱚ, ᱢᱟᱱᱮ ᱡᱟᱦᱟᱸ ᱛᱤᱱᱟᱹᱜ ᱜᱮ ᱫᱚᱠᱟᱱᱫᱟᱨ ᱠᱚ, ᱵᱮᱯᱟᱨᱤ ᱠᱚ ᱯᱟᱹᱦᱤᱞ ᱡᱟᱢᱟᱱᱟ ᱨᱮ᱾ ᱟᱨ ᱱᱮᱛᱟᱨ ᱦᱚᱸ ᱚᱱᱟ ᱥᱤᱥᱴᱮᱢ ᱜᱮ ᱯᱷᱚᱞᱳᱜ ᱠᱟᱱ ᱜᱮᱭᱟ ᱦᱤᱱᱫᱩ ᱨᱤᱛᱤ ᱨᱮᱫᱚ᱾ ᱟᱨ ᱥᱩᱫᱨᱚ ᱢᱟᱱᱮ ᱫᱚ ᱟᱵᱚ ᱱᱤᱪᱞᱟ ᱡᱟᱹᱛᱤ, ᱢᱟᱱᱮ ᱪᱟᱢᱟᱨ ᱠᱚ ᱟᱨ ᱟᱵᱚ ᱡᱟᱦᱟᱸ ᱛᱤᱱᱟᱹᱜ ᱟᱹᱫᱤᱵᱟᱹᱥᱤ ᱠᱚ ᱢᱮᱱᱟᱜ ᱠᱚᱣᱟ᱾ ᱛᱚ ᱱᱩᱠᱩ ᱯᱩᱨᱟᱱᱟ ᱡᱟᱢᱟᱱᱟ ᱨᱮ ᱫᱚᱢᱮ ᱠᱚ ᱴᱚᱨᱪᱟᱨ ᱠᱚ ᱛᱟᱦᱮᱸᱜᱼᱟ᱾ ᱚᱱᱟ ᱴᱚᱨᱪᱟᱨ ᱧᱮᱞ ᱠᱟᱛᱮ ᱵᱟᱵᱟ ᱵᱷᱤᱢᱨᱟᱣ ᱟᱢᱵᱮᱫᱠᱚᱨ ᱡᱟᱦᱟᱸᱭ ᱛᱟᱦᱮᱸ ᱞᱮᱱᱟᱭ, ᱩᱱᱤ ᱠᱟᱥᱴ ᱡᱚᱠᱷᱚᱱ ᱥᱚᱝᱵᱤᱫᱷᱟᱱᱮ ᱚᱞᱮᱫ ᱛᱟᱦᱮᱸᱜᱼᱟ, ᱩᱱ ᱥᱚᱢᱚᱭ ᱠᱟᱥᱴ ᱠᱮ ᱦᱤᱥᱟᱵ ᱛᱮᱜᱮ ᱱᱚᱣᱟ ᱨᱤᱡᱟᱨᱵᱷᱮᱥᱚᱱ ᱫᱚ ᱮᱢ ᱞᱮᱫ ᱛᱟᱦᱮᱸᱜᱼᱟ᱾ ᱪᱤᱠᱟᱹᱛᱮ ᱩᱱ ᱥᱚᱢᱚᱭ ᱫᱚ ᱟᱵᱚ ᱠᱟᱥᱴ ᱨᱮᱱ ᱦᱚᱲ ᱜᱮ ᱨᱮᱸᱜᱮᱡ ᱫᱚᱠᱚ ᱛᱟᱦᱮᱸ ᱞᱮᱱᱟ ᱠᱚ᱾ ᱟᱯᱮ ᱯᱮ ᱩᱭᱦᱟᱹᱨ ᱟᱠᱟᱫᱼᱟ ᱯᱮ, ᱱᱚᱞ ᱠᱚᱨᱮ ᱦᱚᱸ ᱡᱚᱠᱷᱚᱱ ᱮᱴᱟᱜ ᱡᱟᱹᱛ ᱨᱮᱱ ᱦᱚᱲ ᱠᱚ ᱫᱟᱜ ᱠᱚ ᱯᱮᱨᱮᱡᱟᱠᱚ, ᱟᱵᱚ ᱡᱟᱹᱛ ᱨᱮᱱ ᱠᱩᱲᱤ ᱠᱚ ᱡᱚᱠᱷᱚᱱ ᱠᱚ ᱡᱚᱴᱮᱫ ᱛᱟᱦᱮᱸ ᱟᱠᱚ ᱚᱱᱟ ᱱᱚᱞ ᱠᱚᱨᱮ, ᱩᱱᱠᱩ ᱡᱮᱛᱮ ᱫᱟᱜ ᱠᱚ ᱪᱟᱯᱟᱫ ᱜᱤᱰᱤ ᱠᱟᱜ ᱛᱟᱦᱮᱸᱜᱼᱟ ᱟᱨ ᱫᱚᱢᱮ ᱠᱚ ᱱᱮᱭᱟᱣ ᱵᱚᱱ ᱛᱟᱦᱮᱸᱜ᱾ ᱱᱚᱣᱟ ᱫᱚ ᱪᱮᱫ ᱛᱟᱦᱮᱸ ᱞᱮᱱᱟ? ᱱᱚᱣᱟ ᱫᱚ ᱡᱟᱹᱛᱤ ᱯᱨᱚᱛᱷᱟ ᱛᱟᱦᱮᱸ ᱞᱮᱱ ᱛᱟᱦᱮᱸᱜᱼᱟ᱾ ᱠᱤᱱᱛᱩ ᱱᱤᱛᱚᱜᱟᱜ ᱡᱟᱢᱟᱱᱟ ᱨᱮ ᱱᱚᱣᱟ ᱫᱚ ᱪᱟᱵᱟ ᱤᱫᱤ ᱟᱠᱟᱱᱟ᱾ ᱠᱷᱟᱥ ᱠᱟᱨ ᱤᱱ ᱵᱷᱤᱞᱮᱡᱽ ᱨᱮᱫᱚ ᱱᱤᱛᱚᱜ ᱫᱚ ᱱᱚᱣᱟ ᱠᱚᱫᱚ ᱢᱟᱱᱟᱜ ᱠᱟᱱ ᱨᱮᱦᱚᱸ ᱠᱚ, ᱩᱱᱟᱹᱜ ᱤᱫᱩ ᱫᱚ ᱱᱟᱦᱟᱜ ᱵᱟᱠᱚ ᱢᱟᱱᱟᱜ ᱠᱟᱱ ᱪᱚ᱾ ᱠᱤᱱᱛᱩ ᱡᱟᱦᱟᱸ ᱦᱟᱭᱟᱨ ᱥᱳᱥᱟᱭᱴᱤ ᱢᱮᱱᱟᱜᱼᱟ, ᱚᱱᱟ ᱨᱮᱫᱚ ᱱᱤᱛᱚᱜ ᱦᱚᱸ ᱱᱚᱣᱟ ᱡᱤᱱᱤᱥ ᱠᱚ ᱦᱩᱭᱩᱜ ᱠᱟᱱ ᱜᱮᱭᱟ᱾ ᱟᱵᱚ ᱫᱚ ᱵᱟᱵᱚᱱ ᱵᱟᱰᱟᱭᱟ, ᱪᱤᱠᱟᱹᱛᱮ ᱟᱵᱚ ᱫᱚ ᱟᱹᱛᱩ ᱫᱤᱥᱚᱢ ᱨᱮᱵᱚᱱ ᱛᱟᱦᱮᱱ ᱠᱟᱱᱟ᱾ ᱚᱱᱟ ᱪᱤᱠᱟᱹ ᱱᱚᱣᱟ ᱨᱤᱡᱟᱨᱵᱷᱮᱥᱚᱱ ᱫᱚ ᱱᱤᱛᱚᱜ ᱦᱚᱸ ᱫᱚᱨᱠᱟᱨ ᱢᱮᱱᱟᱜ ᱜᱮᱭᱟ ᱟᱨ ᱵᱟᱭ ᱪᱟᱵᱟᱜ ᱠᱟᱱ ᱜᱮᱭᱟ᱾ ᱡᱮᱭᱥᱮ ᱱᱚᱣᱟ ᱨᱤᱡᱟᱨᱵᱷᱮᱥᱚᱱ ᱡᱩᱫᱤ ᱵᱟᱭ ᱛᱟᱦᱮᱱᱟ, ᱮᱱᱠᱷᱟᱱ ᱟᱵᱚ ᱢᱟ ᱱᱚᱠᱨᱤ ᱪᱟᱹᱠᱨᱤ ᱠᱚᱦᱚᱸ ᱵᱟᱵᱚᱱ ᱧᱟᱢᱟ᱾ ᱱᱚᱠᱨᱤ ᱪᱟᱹᱠᱨᱤ ᱠᱚᱨᱮ ᱦᱚᱸ ᱩᱱ ᱥᱚᱢᱚᱭ ᱢᱟ ᱡᱮᱛᱮ ᱪᱮᱛᱟᱱ ᱯᱳᱥᱴ ᱢᱟ ᱫᱤᱠᱩ ᱠᱚᱜᱮ ᱠᱚ ᱫᱩᱲᱩᱵ ᱟᱠᱟᱱᱟ᱾ ᱩᱱᱠᱩ ᱫᱚ ᱟᱵᱚ ᱫᱚᱠᱚ ᱞᱟᱜᱟ ᱚᱰᱚᱠ ᱵᱚᱱᱟ, ᱤᱱᱴᱟᱨᱵᱷᱤᱭᱩ ᱨᱮᱦᱚᱸ ᱵᱟᱠᱚ ᱥᱤᱞᱮᱠᱥᱚᱱ ᱵᱚᱱᱟ᱾ ᱚᱱᱟ ᱪᱤᱠᱟᱹ ᱱᱚᱣᱟ ᱨᱤᱡᱟᱨᱵᱷᱮᱥᱚᱱ ᱱᱤᱛᱚᱜ ᱫᱷᱟᱹᱵᱤᱡ ᱯᱷᱚᱞᱚᱜ ᱠᱟᱱ ᱜᱮᱭᱟ, ᱪᱟᱞᱟᱜ ᱠᱟᱱ ᱜᱮᱭᱟ᱾ ᱟᱨ ᱱᱚᱣᱟ ᱨᱤᱡᱟᱨᱵᱷᱮᱥᱚᱱ ᱡᱟᱦᱟᱸ ᱛᱤᱱᱟᱹᱜ ᱫᱤᱱ ᱢᱮᱱᱟᱜᱼᱟ, ᱟᱵᱚ ᱫᱚᱢᱮ ᱯᱟᱲᱦᱟᱜ ᱫᱚᱨᱠᱟᱨ, ᱫᱚᱨᱠᱟᱨ, ᱟᱵᱚᱨᱮᱱ ᱜᱤᱫᱽᱨᱟᱹ ᱠᱚᱦᱚᱸ ᱥᱠᱩᱞ ᱠᱚᱞᱮᱡᱽ ᱵᱷᱮᱡᱟ ᱫᱚᱨᱠᱟᱨ, ᱟᱨ ᱱᱚᱝᱠᱟ ᱯᱟᱲᱦᱟᱣ ᱠᱚᱯᱮ ᱡᱮ ᱩᱱᱠᱩ ᱱᱚᱠᱨᱤ ᱪᱟᱹᱠᱨᱤ ᱮᱠᱫᱚᱢ ᱥᱮᱫ ᱜᱮᱠᱚ ᱪᱮᱥᱴᱟᱭ ᱢᱟᱠᱚ᱾ ᱦᱟᱱᱛᱮ ᱱᱟᱱᱛᱮ ᱦᱟᱴ ᱯᱟᱛᱟ ᱥᱮ ᱨᱟᱹᱥᱠᱟᱹ, ᱚᱱᱟ ᱫᱚ ᱰᱷᱮᱨ ᱟᱞᱚ ᱠᱚ ᱨᱟᱹᱥᱠᱟᱹᱭ ᱢᱟ, ᱵᱟᱠᱷᱟᱱ ᱫᱚ ᱦᱤᱡᱩᱜ ᱠᱟᱱ ᱥᱚᱢᱚᱭ ᱨᱮᱫᱚ ᱟᱵᱚ ᱫᱚ ᱠᱷᱮᱛᱤ ᱵᱟᱲᱤ ᱨᱮᱜᱮ ᱵᱚᱱ ᱥᱤᱢᱤᱛᱚᱜᱼᱟ᱾ ᱨᱤᱡᱟᱨᱵᱷᱮᱥᱚᱱ ᱠᱟᱨᱚᱱ ᱛᱮᱜᱮ ᱯᱟᱹᱦᱤᱞ ᱟᱵᱚ ᱫᱚ ᱵᱟᱠᱷᱟᱱ ᱫᱚ ᱟᱹᱛᱩ ᱫᱤᱥᱚᱢ ᱨᱮᱦᱚᱸ ᱵᱟᱠᱚ ᱛᱟᱦᱮᱸ ᱦᱚᱪᱚ ᱵᱚᱱ ᱛᱟᱦᱮᱸᱫ᱾ ᱟᱵᱚ ᱫᱚ ᱟᱵᱚᱨᱮᱱ ᱦᱚᱲ ᱠᱚ ᱥᱟᱞᱟᱜ ᱜᱮᱵᱚᱱ ᱛᱟᱦᱮᱱ ᱛᱟᱦᱮᱸᱜᱼᱟ᱾ ᱠᱤᱱᱛᱩ ᱨᱤᱡᱟᱨᱵᱷᱮᱥᱚᱱ ᱠᱟᱨᱚᱱ ᱛᱮᱜᱮ ᱱᱚᱜᱼᱚᱭ ᱱᱟᱦᱟᱜ ᱡᱟᱦᱟᱸ ᱛᱤᱱᱟᱹᱜ ᱜᱮ ᱱᱚᱠᱨᱤ ᱠᱚᱨᱮ ᱵᱚᱱ ᱧᱟᱢ ᱟᱠᱟᱫ ᱵᱚᱱ, ᱡᱮᱛᱮ ᱱᱚᱣᱟ ᱫᱚ ᱨᱤᱡᱟᱨᱵᱷᱮᱥᱚᱱ ᱠᱟᱨᱚᱱ ᱛᱮᱜᱮ ᱵᱚᱱ ᱧᱟᱢ ᱟᱠᱟᱫ ᱵᱚᱱ᱾ ᱟᱨ ᱮᱴᱟᱜ ᱡᱟᱹᱛ ᱦᱚᱸ ᱱᱤᱛᱚᱜ ᱫᱚ ᱱᱟᱦᱟᱜ ᱚᱱᱟ ᱠᱟᱨᱚᱱ ᱛᱮᱜᱮ ᱠᱟᱹᱴᱤᱡ ᱠᱚ ᱠᱩᱥᱤ ᱟᱵᱚᱱᱟ, ᱜᱟᱛᱮᱜ ᱟᱠᱚ ᱟᱵᱚ ᱥᱟᱞᱟᱜ᱾ ᱟᱨ ᱡᱩᱫᱤ ᱱᱚᱣᱟ ᱨᱤᱡᱟᱨᱵᱷᱮᱥᱚᱱ ᱟᱵᱚ ᱵᱟᱵᱚᱱ ᱤᱭᱩᱴᱤᱞᱟᱭᱤᱡᱟ, 7.5%, ᱮᱱᱠᱷᱟᱱ ᱫᱚ ᱱᱚᱠᱨᱤ ᱪᱟᱹᱠᱨᱤ ᱦᱚᱸ ᱵᱟᱵᱚᱱ ᱧᱟᱢᱟ᱾ ᱟᱨᱦᱚᱸ ᱦᱟᱴ ᱯᱟᱴᱟ ᱜᱮ ᱡᱩᱫᱤ ᱯᱮ ᱫᱟᱬᱟᱱᱟᱯᱮ, ᱮᱱᱠᱷᱟᱱ ᱫᱚ ᱱᱚᱣᱟ ᱠᱚᱫᱚ ᱪᱮᱫ ᱦᱚᱸ ᱵᱟᱵᱚᱱ ᱧᱟᱢ ᱡᱚᱝᱟ᱾ ᱟᱨᱦᱚᱸ ᱚᱱᱠᱟ ᱜᱮ ᱨᱮᱸᱜᱮᱡ ᱫᱤᱱ ᱦᱤᱡᱩᱜ ᱛᱟᱵᱚᱱᱟ, ᱵᱩᱞᱩᱜ ᱟᱠᱚ, ᱪᱮᱠᱟᱜ ᱟᱠᱚ, ᱮᱱᱠᱷᱟᱱ ᱫᱚ ᱱᱚᱣᱟ ᱠᱚ ᱥᱮᱫ ᱫᱚ ᱚᱠᱚᱭ ᱥᱮᱫ ᱦᱚᱸ ᱫᱷᱮᱭᱟᱱ ᱵᱟᱭ ᱮᱢᱟ᱾ ᱟᱨ ᱫᱷᱤᱨᱮ ᱫᱷᱤᱨᱮ ᱛᱮᱫᱚ ᱱᱚᱣᱟ ᱨᱤᱡᱟᱨᱵᱷᱮᱥᱚᱱ ᱨᱮᱦᱚᱸ ᱛᱤᱱᱟᱹᱜ ᱯᱚᱞᱤᱴᱤᱠᱥ ᱦᱩᱭᱩᱜ ᱠᱟᱱᱟ, ᱱᱚᱣᱟ ᱫᱚ ᱟᱵᱚ ᱫᱚ ᱵᱟᱵᱚᱱ ᱴᱷᱤᱠᱟᱹ ᱫᱟᱲᱮ ᱟᱠᱟᱫᱼᱟ᱾ ᱟᱵᱚ ST ᱠᱚᱣᱟᱜ ᱡᱟᱭᱜᱟ ᱨᱮᱦᱚᱸ ᱮᱴᱟᱜ ᱡᱟᱹᱛ ᱠᱚ ᱠᱟᱹᱢᱤ ᱦᱚᱪᱚᱭᱮᱫ ᱠᱚᱣᱟ, ᱪᱤᱠᱟᱹᱛᱮ ᱟᱵᱚ ST ᱜᱮ ᱵᱟᱹᱱᱩᱜ ᱵᱚᱱᱟ ᱩᱱᱟᱹᱜ ᱦᱚᱲ, ᱡᱟᱦᱟᱸᱭ ᱚᱱᱟ ᱡᱟᱭᱜᱟ ᱵᱚᱱ ᱥᱮᱴᱮᱨ ᱫᱟᱲᱮᱭᱟᱜ ᱠᱟᱱᱟ? ᱟᱹᱰᱤ ᱠᱚᱢ ᱠᱚᱢ ᱦᱚᱲ ᱠᱚ ᱥᱮᱴᱮᱨᱚᱜ ᱠᱟᱱᱟ ᱱᱤᱛᱚᱜ ᱯᱚᱨᱡᱚᱱᱛᱚ ᱦᱚᱸ᱾ ᱯᱟᱹᱦᱤᱞ ᱠᱷᱚᱱ ᱫᱚᱠᱚ ᱰᱷᱮᱨ ᱟᱠᱟᱱᱟ, ᱮᱱᱛᱮ ᱨᱮᱦᱚᱸ ᱟᱨᱦᱚᱸ ᱰᱷᱮᱨᱚᱜ ᱯᱮ᱾ ᱡᱮᱭᱥᱮ 7.5% ᱫᱚ, ᱢᱟᱱᱮ, ᱡᱟᱦᱟᱸ ᱵᱮᱠᱞᱚᱜ ᱤᱭᱟᱹ ᱠᱚ ᱢᱮᱱᱟ ᱠᱚ, ᱵᱮᱠᱞᱚᱜ ᱵᱷᱮᱠᱮᱱᱥᱤ, ᱚᱱᱟ ᱫᱚ ᱛᱤᱥ ᱦᱚᱸ ᱟᱞᱚ ᱛᱟᱦᱮᱱ ᱢᱟ ᱟᱵᱚ ST ᱨᱮᱫᱚ᱾ ᱟᱨ ᱩᱱᱠᱩ ᱢᱤᱱᱟ ᱡᱟᱹᱛᱤ ᱡᱟᱦᱟᱸ ᱟᱵᱚᱨᱮᱱ ᱢᱮᱱᱟᱜ ᱠᱚᱣᱟ ᱟᱹᱫᱤᱵᱟᱹᱥᱤ ᱨᱮᱜᱮ, ᱩᱱᱠᱩ ᱫᱚ ᱢᱤᱱᱟ ᱫᱚ ST ᱨᱮᱠᱚ ᱞᱮᱠᱷᱟᱜᱼᱟ᱾ ᱩᱱᱠᱩ ᱠᱷᱚᱱ ᱦᱚᱸ ᱡᱟᱫᱟ ᱯᱟᱲᱦᱟᱜ ᱯᱮ, ᱩᱱᱠᱩ ᱫᱚ ᱟᱵᱚ ᱠᱚ ᱥᱮᱫ ᱫᱚ ᱟᱞᱚ ᱯᱮ ᱱᱚᱠᱨᱤ ᱦᱚᱪᱚ ᱠᱚᱣᱟ᱾ ᱟᱵᱚ ST ᱨᱮᱢᱟ 5.7%, 5% ᱢᱟᱛᱚ ᱢᱤᱱᱟ ᱡᱟᱹᱛᱤ ᱜᱮᱠᱚ ᱦᱟᱛᱟᱣ ᱪᱟᱵᱟ ᱟᱠᱟᱜᱼᱟ᱾ ᱛᱟᱦᱞᱮ ᱫᱮᱞᱟ ᱟᱯᱮ ᱡᱚᱛᱚ ᱦᱚᱲ ᱛᱮᱜᱮ ᱯᱟᱲᱦᱟᱜ ᱯᱮ ᱟᱨ ᱟᱜᱮ ᱵᱟᱲᱦᱟᱜ ᱯᱮ᱾ ᱱᱚᱣᱟ ᱜᱮ ᱛᱮᱦᱮᱧᱟᱜ ᱥᱮᱥᱚᱱ ᱫᱚ ᱠᱟᱱᱟ᱾ Thank you. ᱫᱚᱢᱮ ᱯᱮ ᱠᱩᱥᱤᱭᱟᱜ ᱠᱟᱱᱟ ᱡᱩᱫᱤ, ᱮᱱᱠᱷᱟᱱ ᱫᱚ ᱥᱮᱭᱟᱨ ᱠᱟᱜ ᱯᱮ ᱜᱮ, ᱟᱨ ᱡᱟᱦᱟᱱᱟᱜ ᱥᱟᱡᱮᱥᱚᱱ ᱠᱷᱟᱱ ᱫᱚ ᱠᱚᱢᱮᱱᱴᱥ ᱵᱚᱠᱥ ᱨᱮ ᱮᱢ ᱯᱮ᱾